ᱟᱹᱰᱤ ᱱᱟᱯᱟᱭ ᱜᱩᱲᱫᱟᱹᱣ ᱜᱩᱲᱫᱟᱹᱣ ᱛᱮ ᱵᱚᱞ ᱜᱟᱛᱮ ᱯᱚᱴᱟᱣ ᱟᱠᱟᱫ ᱧᱮᱞ ᱟᱹᱰᱤ ᱱᱟᱯᱟᱭ᱾ ᱴᱟᱴᱩ ᱟᱸᱡᱚᱢ ᱛᱮ ᱥᱚᱠᱛᱚ ᱠᱚ ᱨᱟᱹᱥᱠᱟᱹᱜ ᱠᱟᱱᱟ᱾ ᱡᱚᱦᱟᱨ ᱜᱮ, ᱤᱧ ᱜᱮ ᱞᱚᱜᱮᱱ ᱢᱩᱨᱢᱩ᱾ ᱟᱫᱚ ᱱᱚᱣᱟ ᱪᱮᱱᱮᱞ ᱡᱟᱦᱟᱸ ᱫᱚ ᱨᱚᱵᱤ ᱢᱟᱱᱰᱤ ᱜᱚᱢᱠᱮ ᱥᱟᱯᱲᱟᱣ ᱟᱠᱟᱫ, ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱭ ᱯᱮ, ᱞᱟᱭᱤᱠ ᱛᱟᱭ ᱯᱮ᱾ ᱚᱠᱟ ᱯᱟᱨᱴᱤ ᱨᱮ ᱢᱮᱱᱟᱜ ᱵᱤᱱᱟ? ᱠᱟᱹᱴᱤᱡ ᱞᱟᱹᱭ ᱟᱹᱞᱤᱧ ᱫᱚ ᱢᱮᱱᱟᱜ ᱞᱤᱧᱟ ᱥᱟᱱᱛᱟᱞ ᱥᱟᱝᱥᱠᱨᱤᱛ ᱦᱚᱲ ᱥᱚᱢᱟᱡᱽ ᱥᱮᱞᱯᱷᱤ ᱱᱟᱭᱤᱴ ᱥᱚᱨᱮᱱ ᱚᱯᱮᱨᱟ᱾ ᱚᱠᱟ ᱛᱮᱯᱮ ᱪᱟᱞᱟᱜ ᱞᱟᱹᱜᱤᱫ? कैसे लगा हम लोग को सेल्फी? ᱚᱠᱚᱭ ᱠᱟᱱᱟ? ᱤᱧ ᱜᱮ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱰᱮ ᱱᱟᱦᱟᱜ ᱞᱮ ᱟᱞᱮ ᱥᱮᱴᱮᱨ ᱟᱠᱟᱱᱟ ᱱᱚᱣᱟ ᱢᱟᱹᱴᱤᱭᱟᱹ ᱪᱩᱣᱟᱹ ᱨᱮ᱾ ᱮᱱᱟᱝ 10ᱴᱟ ᱨᱮᱞᱮ ᱥᱮᱴᱮᱨ ᱟᱠᱟᱱᱟ, ᱦᱮᱸ ᱪᱮ, ᱟᱨ ᱱᱤᱛᱚᱜ ᱱᱟᱦᱟᱜ 12ᱴᱟ ᱥᱟᱰᱮ ᱞᱟᱹᱜᱤᱫ ᱱᱟ᱾ ᱱᱚᱰᱮ ᱱᱟᱦᱟᱜ ᱥᱤᱫᱩ ᱠᱟᱹᱱᱦᱩᱣᱟᱜ ᱥᱴᱮᱪᱩ ᱢᱮᱱᱟᱜᱼᱟ᱾ ᱡᱟᱦᱟᱸᱭ ᱯᱮ ᱴᱷᱤᱠᱟᱹᱭᱮᱫ ᱠᱷᱟᱱ ᱫᱚ ᱱᱚᱣᱟ ᱥᱩᱨ ᱥᱩᱯᱩᱨ ᱠᱚᱨᱮᱱ ᱯᱮ ᱴᱷᱤᱠᱟᱹ ᱧᱟᱢᱮᱫᱼᱟ ᱡᱮ ᱥᱟᱹᱨᱤ ᱜᱮᱞᱮ ᱥᱮᱴᱮᱨ ᱟᱠᱟᱱᱟ ᱢᱮᱱᱛᱮ᱾ ᱟᱨ ᱱᱚᱣᱟ ᱢᱟᱲᱟᱝ ᱛᱮᱭᱟᱜ ᱵᱷᱤᱰᱤᱭᱳ ᱨᱮᱦᱚᱸ ᱱᱟᱦᱟᱜ ᱤᱧ ᱧᱮᱞ ᱦᱚᱪᱚ ᱟᱠᱟᱫ ᱯᱮ ᱛᱟᱵᱚᱣᱟ᱾ ᱟᱨ ᱱᱚᱜᱼᱚ ᱱᱚᱝᱠᱟᱱᱟᱜ ᱱᱚᱛᱮ ᱢᱮᱞᱟ ᱫᱚ ᱱᱚᱜᱼᱚ ᱱᱚᱝᱠᱟ ᱯᱩᱨᱟᱹ ᱱᱤᱛ ᱨᱮᱜᱮ ᱱᱟᱦᱟᱜ ᱵᱷᱤᱲ ᱜᱚᱫ ᱟᱠᱟᱱᱟ᱾ ᱴᱟᱭᱤᱢ ᱫᱚ ᱱᱚᱜᱼᱚᱭ ᱧᱮᱞ ᱯᱮ ᱱᱟᱦᱟᱜ 12ᱴᱟ ᱜᱮ ᱦᱩᱭᱩᱜ ᱠᱟᱱᱟ, ᱥᱤᱧ ᱢᱟᱨᱥᱟᱞ 12ᱴᱟ᱾ ᱱᱤᱛ ᱠᱷᱚᱱᱟᱜ ᱜᱮ ᱱᱟᱦᱟᱜ ᱵᱷᱤᱲ ᱪᱟᱹᱞᱩ ᱟᱠᱟᱱᱟ᱾ ᱟᱨ ᱱᱚᱜᱼᱚ ᱱᱚᱛᱮ ᱨᱮ ᱱᱟᱦᱟᱜ ᱯᱷᱩᱴᱵᱚᱞ ᱠᱷᱮᱞ ᱪᱟᱹᱞᱩ ᱟᱠᱟᱱᱟ, ᱚᱱᱛᱮ ᱞᱮ ᱪᱟᱞᱟᱜ ᱠᱟᱱᱟ ᱟᱞᱮ ᱫᱚ, ᱦᱮᱸ ᱪᱮ᱾ ᱴᱷᱤᱠ ᱜᱮᱭᱟ ᱛᱟᱵᱚᱱ, ᱪᱮᱱᱮᱞ ᱥᱟᱞᱟᱜ ᱡᱚᱲᱟᱣ ᱛᱟᱵᱚᱱ ᱯᱮ, ᱪᱮᱫ ᱞᱮᱠᱟᱱᱟᱜ ᱯᱷᱩᱴᱵᱚᱞ ᱠᱷᱮᱞ ᱦᱩᱭᱩᱜ ᱠᱟᱱᱟ ᱚᱱᱟ ᱠᱚᱵᱚᱱ ᱧᱮᱞᱟ ᱱᱤᱛᱚᱜ ᱫᱚ᱾ ᱠᱩᱞᱦᱤ ᱞᱮ ᱵᱚᱞᱚ ᱩᱛᱟᱹᱨ ᱟᱠᱟᱱᱟ ᱱᱚᱜᱼᱚ ᱱᱚᱝᱠᱟ, ᱱᱚᱛᱮᱱᱟᱜ ᱠᱩᱞᱦᱤ ᱱᱚᱜᱼᱚ ᱱᱚᱝᱠᱟ ᱛᱟᱵᱚᱱ, ᱱᱚᱛᱮᱱᱟᱜ ᱠᱩᱞᱦᱤ ᱱᱚᱜᱼᱚ ᱱᱚᱝᱠᱟ ᱞᱮ ᱛᱟᱲᱟᱢ ᱟᱠᱟᱫᱼᱟ ᱠᱩᱞᱦᱤ ᱠᱩᱞᱦᱤ ᱛᱮ, ᱱᱚᱜᱼᱚ ᱱᱚᱝᱠᱟ ᱵᱷᱤᱛ ᱠᱚ᱾ ᱧᱮᱞ ᱟᱵᱚᱱ ᱱᱚᱣᱟ ᱥᱚᱸᱜᱮ ᱥᱚᱸᱜᱮ ᱛᱮ ᱱᱚᱣᱟ ᱜᱮ ᱠᱟᱛᱷᱟ ᱱᱟᱢᱵᱟᱨ ᱧᱟᱢ ᱟᱠᱟᱫᱟ 6 ᱱᱚᱢᱵᱚᱨ, ᱟᱹᱰᱤ ᱴᱤᱠᱟᱹᱣ ᱤᱫᱤᱭᱮ ᱞᱟᱦᱟ ᱥᱮᱫ᱾ ᱧᱮᱞ ᱟᱵᱚᱱ ᱟᱹᱰᱤ ᱴᱤᱠᱟᱹᱣ ᱛᱮ ᱟᱹᱛᱠᱤᱨ ᱯᱟᱨᱚᱢ ᱤᱫᱤ ᱢᱮᱱ ᱞᱮᱫᱟ, ᱞᱮᱠᱤᱱ ᱚᱸᱰᱮ ᱜᱮ ᱴᱮᱠᱟᱣ ᱨᱩᱣᱟᱹᱲ ᱦᱚᱪᱚ ᱠᱟᱱᱟ᱾ ᱥᱚᱴ ᱪᱮᱛᱟᱱ ᱠᱟᱫᱟ ᱠᱤᱱ ᱵᱟᱱᱟᱨ ᱱᱟᱠᱷᱟ ᱠᱷᱚᱱ ᱜᱮ ᱟᱹᱰᱤ ᱵᱮᱥ ᱜᱟᱛᱮ ᱱᱩᱠᱤᱱ ᱛᱟᱞᱟ ᱨᱮᱱᱟᱜ ᱜᱟᱛᱮ ᱵᱚᱱ ᱧᱮᱞ ᱧᱟᱢ ᱟᱠᱟᱫᱟ᱾ ᱥᱚᱴ ᱞᱟᱦᱟ ᱠᱟᱫᱟ ᱠᱚ ᱵᱚᱞ ᱟᱨ ᱢᱤᱫ ᱫᱚᱢ ᱥᱟᱹᱭᱛᱤᱭᱟ ᱨᱮ ᱫᱟᱹᱲ ᱤᱫᱤᱭᱮᱫᱟ᱾ ᱛᱟᱵᱮᱨ ᱛᱟᱵᱮᱨ ᱛᱮ, ᱪᱟᱯᱩ ᱪᱟᱯᱩ ᱛᱮ ᱠᱟᱹᱴᱤᱡ ᱮ ᱠᱟᱴᱟᱣ ᱞᱮᱫᱟ᱾ ᱢᱮᱱᱠᱷᱟᱱ ᱚᱸᱰᱮ ᱜᱮ ᱯᱷᱟᱩᱞ ᱨᱮᱱᱟᱜ ᱰᱤᱥᱤᱡᱚᱱ᱾ ᱥᱴᱨᱟᱭᱤᱠ ᱦᱟᱛᱟᱣ ᱦᱚᱪᱚ ᱠᱮᱫᱟ ᱥᱚᱴ ᱞᱟᱹᱜᱤᱫ᱾ ᱥᱚᱴ ᱠᱮᱫᱟᱭ ᱵᱞᱮᱠ ᱡᱟᱹᱨᱥᱤ ᱣᱟᱞᱟ᱾ ᱟᱨ ᱱᱚᱣᱟ ᱥᱚᱸᱜᱮ ᱛᱮ ᱟᱨᱟᱜ ᱡᱟᱹᱨᱥᱤ ᱣᱟᱞᱟ ᱧᱟᱢ ᱠᱟᱫᱟ᱾ ᱟᱹᱰᱤ ᱱᱟᱯᱟᱭ ᱜᱩᱲᱫᱟᱹᱣ ᱜᱩᱲᱫᱟᱹᱣ ᱛᱮ ᱵᱚᱞ ᱜᱟᱛᱮ ᱜᱚᱴᱟᱣ ᱟᱠᱟᱫ᱾ ᱧᱮᱞ ᱟᱵᱚᱱ ᱟᱹᱰᱤ ᱱᱟᱯᱟᱭ ᱛᱮ ᱵᱚᱞ ᱱᱩᱠᱤᱱ, ᱟᱹᱰᱤ ᱱᱟᱯᱟᱭ ᱛᱮ ᱥᱚᱴ ᱞᱟᱦᱟ ᱠᱟᱜᱼᱟᱭ᱾ ᱟᱨ ᱢᱤᱫ ᱫᱚᱢ ᱢᱳᱢᱮᱱᱴ ᱠᱚ ᱵᱮᱱᱟᱣ ᱠᱟᱫᱟ᱾ ᱟᱹᱰᱤ ᱵᱟᱪᱷᱟᱨ ᱥᱚᱴ ᱞᱟᱦᱟ ᱠᱟᱫᱟ ᱱᱚᱛᱮ ᱧᱚᱜ᱾ আর নোয়া সঙ্গে গোলকিপার সেভ করার চেষ্টা, কিন্তু এখন ট্যাকল করেছে। সেই সময় এখন মাঝ মাঠে বল সরাসরি চলেছে বল, সেই সময় এখন রান আপ করবার চেষ্টায় আমাদের জ্যোতি স্টারের প্লেয়ার্স, কিন্তু মাঠ থেকে বেরিয়ে গেছে বল। থ্রোয়িং পেয়েছে আমাদের জ্যোতি স্টারের কাছে বল। আবার বাঁয়ের সাইড থেকে নিয়ে যাওয়ার চেষ্টায়, সেই সময় নিজের আগে তুলে দেওয়ার চেষ্টা। দেখা যাক, আক্রমণ চেষ্টায় ক্রস কিক করেছে, কিন্তু গোলকিপারের কাছে যাবে। দারুণ গোলকিপার তাকে বলা যায়, সেভ করেছে। দেখা যাক, এই সময় চেস্ট ডাউন করেছে। No, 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 no. ᱟᱫᱚ ᱞᱮ ᱧᱮᱞ ᱵᱷᱟᱜᱟᱣᱮᱱᱟ, ᱢᱤᱫᱴᱟᱝ ᱠᱷᱮᱞ ᱞᱮ ᱧᱮᱞ ᱠᱮᱜᱼᱟ, ᱩᱱᱠᱩ ᱦᱮᱸᱫᱮ ᱵᱟᱞᱟ ᱯᱮᱭᱟ ᱜᱳᱞ ᱠᱚ ᱡᱚᱢ ᱠᱮᱜᱼᱟ, ᱟᱨᱟᱜ ᱵᱟᱞᱟ ᱠᱚ ᱜᱳᱞ ᱠᱮᱜᱼᱟ, ᱦᱮᱸ ᱪᱮ᱾ ᱟᱨ ᱰᱟᱱᱥ ᱠᱚᱞᱮ ᱧᱮᱞ ᱵᱟᱲᱟ ᱠᱮᱜᱼᱟ, ᱟᱨ ᱱᱤᱛᱚᱜ ᱫᱚᱞᱮ ᱨᱩᱣᱟᱹᱲ ᱠᱟᱱᱟ᱾ ᱦᱳᱭ, ᱱᱤᱛᱚᱜ ᱫᱚ ᱱᱚᱰᱮ ᱞᱮ ᱥᱮᱴᱮᱨ ᱠᱟᱱᱟ ᱱᱟᱦᱟᱜ, ᱡᱟᱦᱟᱸ ᱨᱮ ᱫᱟᱠᱟ ᱪᱚᱸᱫᱟ ᱟᱠᱟᱱᱟ᱾ ᱦᱟᱱᱮ ᱦᱟᱸᱰᱮ ᱜᱮᱥ ᱛᱮ ᱱᱟᱦᱟᱜ ᱡᱩᱞ ᱟᱠᱟᱱᱟ ᱪᱩᱞᱦᱟᱹ ᱫᱚ, ᱦᱮᱸ ᱪᱮ᱾ ᱟᱨ ᱯᱩᱨᱟᱹ ᱫᱟᱠᱟ ᱦᱮᱰᱮᱡᱚᱜ ᱠᱟᱱᱟ ᱯᱟᱞᱮᱫ ᱱᱟᱦᱟᱜ᱾ ᱟᱨ ᱱᱚᱛᱮ ᱨᱮ ᱱᱩᱠᱩ ᱠᱚ ᱛᱟᱵᱚᱱ ᱫᱚ ᱡᱚᱡᱚᱢ ᱠᱚ ᱪᱷᱩᱴᱟᱹᱣ ᱠᱟᱱᱟ ᱦᱚᱞᱟ ᱨᱮᱱ ᱦᱟᱹᱠᱩ ᱥᱟᱞᱟᱜ᱾ ᱟᱨ ᱱᱚᱛᱮ ᱨᱮ ᱵᱤᱴᱤ ᱛᱟᱠᱚ ᱫᱚ ᱥᱟᱞᱟ ᱠᱚ ᱪᱷᱩᱴᱟᱹᱣ ᱠᱟᱱᱟ᱾ ᱱᱚᱛᱮ ᱨᱮᱫᱚ ᱯᱮᱸᱭᱟᱡᱽ ᱮ ᱥᱟᱞᱟᱭᱮᱫᱼᱟ ᱵᱤᱴᱤ᱾ ᱟᱨ ᱱᱩᱠᱤᱱ ᱫᱚ ᱟᱹᱞᱩ ᱠᱤᱱ ᱜᱮᱫᱮᱜᱼᱟ, ᱱᱩᱠᱤᱱ ᱵᱤᱴᱤ ᱛᱟᱹᱠᱤᱱ᱾ ᱟᱹᱞᱩ ᱵᱤᱱ ᱜᱮᱫᱮᱜᱼᱟ ᱥᱮ ᱪᱮᱫ ᱵᱤᱱ ᱜᱮᱫᱮᱜᱼᱟ? ᱦᱮᱸ᱾ ᱦᱳᱭ᱾ ᱟᱨ ᱫᱟᱠᱟ ᱫᱚ ᱱᱟᱦᱟᱜ ᱛᱟᱵᱚᱱ ᱱᱚᱜᱼᱚ ᱱᱚᱰᱮ᱾ ᱞᱚᱞᱚ ᱜᱮᱭᱟ, ᱵᱟᱹᱧ ᱫᱮᱠᱷᱟᱣ ᱟᱯᱮᱭᱟ᱾ ᱛᱮᱦᱮᱧ ᱫᱚ ᱪᱮᱫ ᱵᱚᱱ ᱟᱭᱴᱚᱢᱮᱜᱼᱟ ᱱᱟᱦᱟᱜ? ᱦᱚᱫᱽᱫᱚ ᱰᱟᱞ ᱦᱚᱵᱮ᱾ ᱚ, ᱛᱮᱦᱮᱧ ᱫᱚ ᱫᱟᱹᱞ᱾ ᱦᱚᱸ, ᱰᱟᱞ ᱦᱚᱵᱮ ᱟᱨ ᱟᱞᱩ ᱦᱚᱵᱮ᱾ ᱟᱪᱪᱷᱟ᱾ ᱟᱹᱰᱤ ᱯᱮ ᱨᱚᱠᱚᱢ ᱫᱟᱹᱞ ᱢᱮᱱᱟᱜᱼᱟ, ᱦᱮᱸ ᱪᱮ? ᱵᱟᱥ, ᱵᱟᱥ᱾ ᱛᱤᱱ ᱯᱨᱚᱠᱟᱨ᱾ ᱟᱹᱰᱤ ᱡᱳᱨ ᱠᱚ ᱪᱷᱩᱴᱟᱹᱣ ᱠᱟᱱᱟ ᱵᱤᱴᱤ ᱛᱟᱠᱚ᱾ ᱱᱩᱠᱩ ᱵᱤᱴᱤ ᱛᱟᱠᱚ ᱫᱚᱢᱮ ᱠᱚ ᱠᱟᱹᱢᱤᱭᱟ, ᱟᱹᱰᱤ ᱡᱳᱨ ᱠᱚ ᱪᱷᱩᱴᱟᱹᱜᱼᱟ, ᱵᱟᱠᱚ ᱟᱹᱲᱤᱥ ᱵᱟᱲᱟᱜᱼᱟ, ᱵᱟ ᱵᱤᱴᱤ? ᱚᱲᱟᱜ ᱵᱟᱹᱜᱤ ᱠᱟᱛᱮ ᱱᱚᱰᱮ ᱥᱮᱴᱮᱨ ᱮᱱᱟ, ᱠᱷᱟᱹᱞᱤ ᱟᱲᱟᱜ ᱠᱟᱹᱴᱤ᱾ ᱯᱩᱨᱟᱹ ᱚᱸᱰᱮ ᱢᱟᱲᱟᱝ ᱫᱚ ᱵᱟᱝᱞᱟ ᱪᱟᱹᱠᱛᱤ ᱞᱮᱠᱟᱭ ᱪᱟᱹᱠᱛᱤᱭᱮᱜᱼᱟ, ᱛᱟᱨᱯᱚᱨᱮ ᱚᱱᱟ ᱥᱟᱹᱣ ᱵᱷᱟᱡᱟ ᱞᱮᱠᱟᱭ ᱜᱮᱫᱮᱜᱼᱟ᱾ ᱡᱷᱟᱲᱠᱷᱚᱸᱰ᱾ ᱱᱚᱜᱼᱚ ᱱᱚᱝᱠᱟ᱾ ᱴᱮᱱᱴ ᱱᱟᱦᱟᱜ ᱱᱚᱛᱮ ᱨᱮ ᱵᱮᱱᱟᱣ ᱨᱮᱰᱤ ᱜᱚᱫ ᱮᱱᱟ, ᱮᱠᱫᱚᱢ ᱱᱚᱝᱠᱟᱛᱮ ᱦᱟᱸᱰᱮ ᱫᱷᱟᱹᱵᱤᱡ, ᱦᱟᱸᱰᱮ ᱵᱟᱥ ᱛᱤᱸᱜᱩ ᱟᱠᱟᱱ ᱛᱟᱞᱮᱭᱟ᱾ ᱟᱨ ᱟᱞᱮᱨᱮᱱ ᱠᱚᱲᱟ ᱱᱟᱦᱟᱜ ᱠᱤᱪᱷᱩ ᱫᱚᱠᱚ ᱪᱷᱩᱴᱟᱹᱣ ᱞᱮᱱᱟ, ᱟᱫᱚ ᱱᱩᱠᱩ ᱡᱮᱛᱮ ᱵᱮᱲᱮ ᱱᱟᱦᱟᱜ ᱛᱤᱨᱯᱚᱞ ᱠᱚ ᱨᱟᱠᱟᱵᱮᱜᱼᱟ, ᱟᱫᱚ ᱚᱱᱟ ᱠᱷᱟᱹᱛᱤᱨ ᱱᱟᱦᱟᱜ ᱠᱚ ᱠᱟᱹᱴᱤᱡ ᱫᱟᱬᱟ ᱵᱟᱲᱟ ᱠᱚ ᱪᱟᱞᱟᱣ ᱠᱟᱱᱟ᱾ ᱦᱟᱱᱛᱮ ᱨᱤᱧ ᱧᱮᱞ ᱞᱮᱫ ᱠᱚᱣᱟ ᱵᱚᱞ ᱠᱷᱮᱞ ᱧᱮᱞ ᱥᱮᱱ ᱨᱮ᱾ ᱟᱨ ᱴᱷᱤᱠ ᱜᱮᱭᱟ, ᱛᱟᱦᱚᱞᱮ ᱱᱚᱣᱟ ᱠᱚ ᱨᱟᱠᱟᱵ ᱦᱩᱭ ᱞᱮᱠᱷᱟᱱ ᱜᱮ ᱱᱟᱦᱟᱜ ᱟᱞᱮᱭᱟᱜ ᱠᱟᱹᱢᱤ ᱮᱦᱚᱵᱚᱜᱼᱟ᱾ ᱟᱨ ᱴᱟᱭᱤᱢ ᱫᱚ ᱦᱩᱭᱩᱜ ᱠᱟᱱᱟ ᱜᱩᱴᱮ ᱯᱟᱠᱷᱟᱯᱟᱠᱷᱤ, ᱦᱮᱸ ᱥᱮ, ᱢᱟᱱᱮ ᱱᱟᱦᱟᱜ 1ᱴᱟ᱾ ᱟᱫᱚ ᱛᱟᱵᱚᱱ ᱱᱟᱦᱟᱜ ᱫᱟᱠᱟ ᱠᱚ ᱡᱚᱢ ᱵᱟᱲᱟ ᱠᱟᱛᱮ ᱞᱮ ᱡᱤᱨᱟᱹᱣ ᱞᱮᱱᱟ, ᱟᱨ ᱱᱤᱛᱚᱜ ᱫᱚ ᱱᱟᱦᱟᱜ ᱥᱤᱸᱜᱟᱹᱲ ᱜᱚᱫ ᱟᱠᱟᱱᱟ, 5ᱴᱟ 15 ᱜᱟᱱ ᱦᱩᱭ ᱟᱠᱟᱱᱟ᱾ ᱦᱚᱲ ᱵᱟᱹᱭ ᱵᱟᱹᱭ ᱛᱮᱠᱚ ᱡᱟᱣᱨᱟ ᱜᱚᱫᱚᱜ ᱠᱟᱱᱟ ᱱᱟᱦᱟᱜ᱾ ᱟᱫᱚ ᱟᱞᱮ ᱫᱚ ᱱᱟᱦᱟᱜ ᱱᱤᱛᱚᱜ ᱫᱟᱜ ᱞᱮ ᱧᱩᱭ ᱞᱟᱹᱜᱤᱫ ᱱᱟ᱾ ᱱᱚᱛᱮ ᱨᱮᱠᱤᱱ ᱠᱟᱛᱷᱟᱜ ᱠᱟᱱᱟ ᱱᱩᱠᱤᱱ᱾ ᱪᱮᱫ ᱪᱚ ᱱᱟᱦᱟᱜ ᱠᱚ ᱠᱟᱛᱷᱟᱜ ᱠᱟᱱᱟ, ᱵᱟᱠᱚ ᱞᱟᱹᱭᱟᱹᱧ ᱠᱟᱱᱟ ᱤᱧ ᱫᱚ᱾ ᱱᱩᱭ ᱫᱚ ᱯᱷᱩᱪᱠᱟᱹ ᱡᱚᱢ ᱪᱟᱞᱟᱜ ᱥᱟᱱᱟᱭᱮ ᱠᱟᱱᱟ᱾ ᱯᱷᱩᱪᱠᱟᱹᱢ ᱡᱚᱢ ᱞᱟᱹᱜᱤᱫ? ᱦᱮᱸ᱾ ᱚ ᱦᱚᱸ᱾ ᱯᱷᱩᱪᱠᱟ ᱫᱚ ᱯᱷᱮᱵᱟᱨᱮᱴ ᱠᱟᱱᱟ ᱵᱚᱞᱮ᱾ ᱵᱚᱞᱮ? ᱦᱮᱸ᱾ ᱫᱟᱹᱛᱤᱝ ᱛᱤᱝ ᱫᱟᱝ ᱫᱟᱹᱛᱤᱝ᱾ ᱟᱫᱚ ᱱᱩᱠᱩ ᱫᱚ ᱚᱱᱠᱟ ᱠᱚ ᱨᱚᱲᱟ ᱥᱮ, ᱟᱫᱚ ᱵᱟᱞᱮ ᱵᱩᱡᱽ ᱫᱟ᱾ ᱵᱟᱞᱮ ᱵᱩᱡᱽ ᱫᱟᱲᱮᱭᱟᱜ ᱠᱟᱱᱟ᱾ ᱫᱩᱢᱠᱟ ᱡᱮᱞᱟ ᱨᱮᱫᱚ ᱚᱱᱠᱟ ᱠᱚ ᱨᱚᱲᱟ᱾ ᱡᱚᱢ ᱥᱟᱱᱟᱭᱤᱫᱤᱧ ᱠᱟᱱᱟ, ᱩᱱᱤ ᱞᱟᱹᱭᱫᱟᱭ, ᱡᱚᱢ ᱥᱟᱱᱟᱭᱤᱫᱤᱧ ᱠᱟᱱᱟ, ᱯᱷᱩᱪᱠᱟ ᱡᱚᱢ ᱥᱟᱱᱟᱭᱤᱫᱤᱧ ᱠᱟᱱᱟ᱾ ᱚᱱᱠᱟ ᱥᱮ ᱪᱮᱫ ᱞᱮᱠᱟᱢ ᱞᱟᱹᱭ ᱠᱮᱜᱼᱟ? ᱚᱱᱠᱟ ᱠᱚ, ᱯᱷᱩᱪᱠᱟ ᱡᱚᱢ ᱥᱟᱱᱟᱭᱤᱫᱤᱧ ᱠᱟᱱ ᱫᱚ᱾ ᱛᱟᱵᱚᱱ ᱯᱮ ᱱᱚᱰᱮ, 7:30 ᱦᱚᱸ ᱟᱹᱣᱨᱤ ᱥᱟᱰᱮᱜᱼᱟ, ᱢᱟᱱᱮ 7:20 ᱦᱩᱭᱩᱜ ᱠᱟᱱᱟ, ᱟᱨ 7:20 ᱠᱷᱚᱱᱟᱜ ᱜᱮ ᱱᱟᱜ ᱧᱮᱞ ᱯᱮ ᱪᱮᱫ ᱞᱮᱠᱟ ᱵᱷᱤᱲ᱾ ᱱᱚᱣᱟ ᱫᱚ ᱯᱟᱹᱠᱩᱲ ᱫᱤᱥᱚᱢ ᱠᱟᱱᱟ ᱵᱷᱟᱹᱭ, ᱡᱟᱦᱟᱱᱟᱜ ᱫᱚ ᱵᱟᱝᱟ, ᱦᱮᱸ ᱥᱮ? ᱟᱫᱚ ᱛᱟᱵᱚᱱ ᱯᱨᱳᱜᱨᱟᱢ ᱡᱚᱠᱷᱚᱱ ᱢᱟ ᱱᱟᱜ ᱵᱤᱡᱤ ᱨᱤᱧ ᱛᱟᱦᱮᱱᱟ ᱥᱮ, ᱟᱫᱚ ᱚᱱᱟᱛᱮ LED ᱫᱚ ᱱᱟᱜ ᱵᱟᱹᱧ ᱫᱮᱠᱷᱟᱣ ᱫᱟᱲᱮᱭᱟᱯᱮᱭᱟ ᱛᱟᱦᱮᱸᱫ, ᱦᱮᱸ ᱪᱮ? ᱟᱫᱚ ᱱᱤᱛᱚᱜ ᱚᱱᱟᱛᱮᱧ ᱫᱮᱠᱷᱟᱣ ᱧᱚᱜᱟᱫ ᱯᱮᱭᱟ ᱠᱟᱹᱴᱤᱡ᱾ ᱡᱚᱢ ᱛᱮ ᱥᱚᱠᱛᱚ ᱠᱚ ᱨᱟᱹᱥᱠᱟᱹᱜ ᱠᱟᱱᱟ᱾ ᱛᱷᱟᱭᱟ ᱯᱮ, ᱛᱷᱟᱭᱟ ᱯᱮ, ᱛᱷᱟᱭᱟ ᱯᱮ᱾ ᱟᱨ ᱛᱟᱵᱚᱱ ᱦᱚᱞᱟ ᱚᱱᱮ ᱚᱱᱠᱟ ᱱᱟᱦᱟᱜ ᱦᱚᱨᱚᱵᱚᱨᱚ ᱡᱟᱛᱨᱟ ᱮᱦᱚᱵ ᱦᱩᱭᱱᱟ ᱟᱨ ᱟᱯᱮ ᱦᱚᱸ ᱵᱟᱹᱧ ᱫᱮᱠᱷᱟᱣ ᱫᱟᱲᱮᱭᱟᱜ ᱯᱮᱭᱟ, ᱦᱮᱸ ᱪᱮ? ᱟᱫᱚ ᱱᱤᱛᱚᱜ ᱫᱚ ᱡᱟᱛᱨᱟ ᱫᱚᱞᱮ ᱪᱟᱵᱟ ᱟᱠᱟᱜᱼᱟ, ᱦᱮᱸ ᱪᱮ? ᱱᱚᱜᱼᱚ ᱱᱚᱝᱠᱟ ᱛᱟᱵᱚᱱ ᱥᱟᱢᱟᱱ ᱠᱚ ᱥᱟᱢᱴᱟᱣ ᱦᱩᱭ ᱟᱠᱟᱱᱟ, ᱥᱴᱟᱱᱰ ᱯᱮᱭᱟ ᱟᱨ ᱥᱟᱢᱟᱱ ᱯᱮᱭᱟ, ᱦᱮᱸ ᱪᱮ? ᱟᱨ ᱱᱚᱣᱟ ᱫᱚ ᱱᱟᱦᱟᱜ ᱵᱮᱜᱽ ᱠᱟᱱᱟ ᱱᱟᱦᱟᱜ, ᱤᱭᱟᱹ ᱠᱚ ᱢᱮᱱᱟᱜᱼᱟ, ᱰᱨᱮᱥ ᱠᱚ ᱢᱮᱱᱟᱜᱼᱟ᱾ ᱟᱫᱚ ᱛᱟᱵᱚᱱ ᱱᱟᱦᱟᱜ ᱱᱤᱛᱚᱜ ᱫᱚ ᱵᱚᱥ ᱠᱚᱨᱮ ᱞᱮ ᱞᱟᱫᱮ ᱦᱩᱭ ᱠᱮᱜᱼᱟ ᱥᱟᱢᱟᱱ ᱠᱚ, ᱟᱨ ᱠᱤᱪᱷᱩ ᱫᱚ ᱱᱟᱦᱟᱜ ᱠᱚ ᱞᱟᱫᱮᱭᱮᱫ ᱜᱮᱭᱟ᱾ ᱛᱟᱯᱚᱨᱮ ᱢᱤᱫᱴᱟᱝ ᱡᱚᱴᱟᱣ ᱦᱮᱡ ᱟᱠᱟᱱ ᱛᱟᱵᱚᱣᱟ ᱜᱟᱛᱮ ᱠᱚᱲᱟ᱾ ᱡᱚᱦᱟᱨ ᱜᱮ, ᱤᱧ ᱜᱮ ᱞᱚᱜᱮᱱ ᱢᱩᱨᱢᱩ᱾ ᱟᱨ ᱡᱟᱦᱟᱸ ᱞᱚᱠᱷᱚᱱ ᱫᱟ ᱛᱟᱠᱚ ᱱᱚᱰᱮ ᱡᱟᱛᱨᱟ ᱠᱚ ᱠᱚᱨᱟᱣ ᱠᱮᱜᱼᱟ, ᱟᱹᱰᱤ ᱱᱟᱯᱟᱭ ᱠᱚ ᱠᱚᱨᱟᱣ ᱠᱮᱜᱼᱟ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ, ᱟᱹᱰᱤ ᱢᱚᱡᱽ ᱡᱟᱛᱨᱟ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱤᱧ ᱧᱮᱞ ᱠᱮᱫᱟ ᱟᱨ ᱱᱚᱣᱟ ᱠᱟᱹᱦᱱᱤ ᱨᱮᱭᱟᱜ ᱥᱤᱱ ᱤᱧ ᱞᱟᱹᱭ ᱫᱟᱲᱮᱭᱟᱯᱮᱭᱟ᱾ ᱱᱤᱛ ᱦᱚᱸ ᱞᱩᱛᱩᱨ ᱨᱮᱧ ᱨᱮᱵᱮᱫ ᱫᱚᱦᱚ ᱠᱟᱫᱟ᱾ ᱚᱠᱟ ᱴᱷᱮᱡ ᱨᱟᱜ ᱦᱩᱭᱱᱟ, ᱚᱠᱟ ᱴᱷᱮᱡ ᱠᱚᱢᱮᱰᱤ ᱦᱩᱭᱱᱟ, ᱚᱠᱟ ᱴᱷᱮᱡ ᱥᱴᱳᱨᱤ ᱦᱩᱭᱱᱟ, ᱚᱠᱟ ᱴᱷᱮᱡ ᱥᱮᱨᱮᱧ ᱦᱩᱭᱱᱟ, ᱚᱠᱟ ᱴᱷᱮᱡ ᱥᱟᱯᱱᱟ ᱦᱩᱭᱱᱟ, ᱱᱚᱣᱟ ᱠᱚ ᱡᱚᱛᱚ A to Z ᱤᱧ ᱞᱟᱹᱭ ᱫᱟᱲᱮᱭᱟᱯᱮᱭᱟ ᱱᱤᱛᱚᱜ᱾ ᱟᱹᱰᱤ ᱢᱚᱡᱽ ᱤᱧ ᱧᱮᱞ ᱠᱮᱫᱟ ᱟᱨ ᱟᱹᱰᱤ ᱢᱚᱡᱽ ᱤᱧ ᱵᱩᱡᱷᱟᱹᱣ ᱠᱮᱫᱟ ᱞᱚᱠᱷᱚᱱ ᱫᱟ ᱛᱟᱠᱚ ᱡᱟᱦᱟᱸ ᱠᱚ ᱠᱚᱨᱟᱣ ᱟᱠᱟᱫ, ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱟᱫᱚ ᱱᱚᱣᱟ ᱪᱮᱱᱮᱞ ᱡᱟᱦᱟᱸ ᱫᱚ ᱨᱚᱵᱤ ᱢᱟᱱᱰᱤ ᱜᱚᱢᱠᱮ ᱥᱟᱯᱲᱟᱣ ᱟᱠᱟᱫ, ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱭ ᱯᱮ, ᱞᱟᱭᱤᱠ ᱛᱟᱭ ᱯᱮ ᱟᱨ ᱱᱚᱣᱟ ᱪᱮᱱᱮᱞ ᱦᱚᱸ ᱥᱮᱭᱟᱨ ᱛᱟᱭ ᱯᱮ᱾ ᱡᱚᱛᱚ ᱠᱚ ᱡᱚᱦᱟᱨ᱾ ᱟᱭᱢᱟ ᱥᱟᱨᱦᱟᱣ ᱜᱚᱢᱠᱮ ᱛᱟᱹᱠᱤᱱ᱾ ᱟᱨ ᱱᱩᱠᱤᱱ ᱫᱚ ᱱᱟᱦᱟᱜ ᱢᱤᱫᱴᱟᱝ ᱯᱟᱨᱴᱤ ᱨᱮ ᱱᱩᱠᱤᱱ ᱦᱚᱸ ᱟᱹᱠᱤᱱ ᱦᱚᱸᱠᱤᱱ ᱮᱠᱴᱤᱝ ᱜᱮᱭᱟ, ᱦᱮᱸ ᱪᱮ? ᱵᱷᱤᱞᱮᱱ ᱠᱤᱱ ᱮᱠᱴᱤᱝ ᱜᱮᱭᱟ, ᱦᱮᱸ ᱪᱮ? ᱚᱠᱟ ᱯᱟᱨᱴᱤ ᱨᱮ ᱢᱮᱱᱟᱜ ᱵᱤᱱᱟ? ᱠᱟᱹᱴᱤᱡ ᱞᱟᱹᱭ ᱟᱹᱞᱤᱧ ᱫᱚ ᱢᱮᱱᱟᱜ ᱞᱤᱧᱟ ᱥᱟᱱᱛᱟᱲ ᱥᱟᱝᱥᱠᱨᱤᱛ ᱦᱚᱲ ᱥᱚᱢᱟᱡᱽ ᱥᱮᱞᱯᱤ ᱱᱟᱭᱤᱴ ᱥᱚᱨᱮᱱ ᱚᱯᱮᱨᱟ᱾ ᱟᱪᱪᱷᱟ᱾ ᱟᱹᱞᱤᱧ ᱫᱚ ᱡᱮᱴᱟ ᱰᱟᱭᱨᱮᱠᱴᱚᱨ ᱮ ᱢᱮᱛᱟᱣ ᱞᱤᱧᱟ, ᱥᱮᱴᱟ ᱜᱮᱞᱤᱧ ᱠᱟᱹᱢᱤᱭᱟ ᱟᱹᱞᱤᱧ᱾ ᱟᱪᱪᱷᱟ᱾ ᱟᱹᱞᱤᱧ ᱫᱚ ᱥᱟᱭᱨᱤ ᱦᱚᱸᱞᱤᱧ ᱠᱚᱨᱟᱣᱮᱫ ᱠᱟᱱᱟ ᱟᱨ ᱚᱵᱷᱤᱱᱚᱭ ᱦᱚᱸᱞᱤᱧ ᱠᱚᱨᱟᱣᱮᱫ ᱠᱟᱱᱟ, ᱵᱟᱱᱟᱨ ᱜᱮᱞᱤᱧ ᱠᱟᱹᱢᱤᱭᱮᱫ ᱠᱟᱱᱟ᱾ ᱟᱹᱞᱤᱧ ᱫᱚ ᱫᱚᱠᱠᱷᱤᱱ ᱫᱤᱱᱟᱡᱽᱯᱩᱨ ᱯᱟᱨᱴᱤ ᱠᱷᱚᱱ ᱞᱤᱧ ᱠᱚᱨᱟᱣᱮᱫ ᱠᱟᱱᱟ᱾ ᱦᱳᱭ, ᱦᱳᱭ, ᱫᱚᱠᱠᱷᱤᱱ ᱫᱤᱱᱟᱡᱽᱯᱩᱨ, ᱦᱮᱸ ᱪᱮ? ᱴᱷᱤᱠ ᱜᱮᱭᱟ ᱛᱟᱵᱚᱱ, ᱡᱳᱜᱟᱡᱳᱜᱽ ᱯᱮ ᱛᱟᱵᱚᱱ, ᱦᱮᱸ ᱪᱮ? ᱱᱩᱠᱤᱱ ᱥᱟᱞᱟᱜ ᱦᱚᱸ, ᱱᱩᱠᱩᱣᱟᱜ ᱡᱟᱛᱨᱟ ᱠᱚᱦᱚᱸ ᱧᱮᱞ ᱯᱮ ᱛᱟᱵᱚᱱ, ᱦᱮᱸ ᱪᱮ? ᱛᱟᱵᱚᱱ ᱦᱟᱸᱜ ᱚᱱᱟ ᱜᱷᱟᱜᱽᱨᱟ ᱛᱤᱭᱳᱜ ᱱᱟᱜ ᱪᱮᱛᱟᱱ ᱨᱮ ᱡᱟᱦᱟᱱᱟᱜ ᱴᱷᱤᱞᱤ ᱠᱚ ᱫᱚᱦᱚ ᱟᱠᱟᱫ ᱫᱚ, ᱱᱚᱛᱮ ᱫᱚ ᱜᱷᱟᱲᱟ ᱠᱚ ᱢᱮᱛᱟᱜ ᱠᱟᱱᱟ, ᱦᱮᱸ ᱪᱮ, ᱟᱨ ᱠᱟᱸᱰᱟ ᱦᱚᱸᱠᱚ ᱢᱮᱛᱟᱜ ᱜᱮᱭᱟ᱾ ᱛᱚ ᱱᱚᱰᱮ ᱚᱱᱠᱟ ᱢᱤᱫ ᱦᱚᱲᱮ ᱫᱮᱡ ᱵᱟᱲᱟᱭᱮᱱᱟ, ᱵᱟᱭ ᱫᱮᱡ ᱫᱟᱲᱮᱭᱟᱫᱟ, ᱢᱟᱱᱮ ᱢᱤᱫ ᱦᱚᱲᱮ ᱪᱮᱥᱴᱟ ᱵᱟᱲᱟ ᱠᱮᱜᱼᱟ, ᱵᱟᱭ ᱫᱮᱡ ᱫᱟᱲᱮᱭᱟᱫᱟ᱾ ᱛᱚ ᱱᱤᱛᱚᱜ ᱱᱟᱦᱟᱜ ᱯᱷᱤᱞᱦᱟᱞ ᱫᱚ ᱱᱟᱦᱟᱜ ᱟᱵᱷᱤ ᱛᱚᱠ ᱵᱟᱠᱚ ᱪᱮᱥᱴᱟ ᱟᱠᱟᱜᱼᱟ᱾ ᱛᱚ ᱴᱷᱤᱠ ᱜᱮᱭᱟ, ᱱᱟᱦᱟᱜ ᱛᱤᱱ ᱜᱷᱟᱹᱲᱤᱡ ᱞᱮ ᱛᱟᱦᱮᱱ ᱠᱟᱱᱟ ᱱᱟᱦᱟᱜ ᱤᱧ ᱫᱮᱠᱷᱟᱣ ᱟᱯᱮ ᱠᱟᱱᱟ, ᱦᱮᱸ ᱪᱮ᱾ ᱟᱫᱚ ᱟᱞᱮ ᱵᱤᱴᱤ ᱛᱟᱠᱚ ᱱᱟᱦᱟᱜ ᱚᱠᱟ ᱛᱮᱪᱚ ᱠᱚ ᱪᱟᱞᱟᱜ ᱞᱟᱹᱜᱤᱫ ᱱᱟ, ᱚᱠᱟ ᱛᱮᱯᱮ ᱪᱟᱞᱟᱜ ᱞᱟᱹᱜᱤᱫ ᱱᱟ? ᱚᱠᱟ ᱛᱮᱯᱮ ᱪᱟᱞᱟᱜ ᱞᱟᱹᱜᱤᱫ ᱱᱟ? ᱚᱠᱟ ᱛᱮᱯᱮ ᱪᱟᱞᱟᱜ ᱞᱟᱹᱜᱤᱫ ᱱᱟ, ᱵᱟᱯᱮ ᱞᱟᱹᱭᱮᱜᱼᱟ? ᱚ, ᱚᱱᱟ ᱵᱟᱯᱮ ᱞᱟᱹᱭ ᱫᱟᱲᱮᱭᱟᱜ ᱠᱟᱱᱟ ᱟᱫᱚ᱾ ᱤᱧ ᱫᱚ ᱦᱟᱯᱮ ᱪᱮᱫ ᱪᱚᱧ ᱪᱩᱵᱟᱹᱜ ᱮᱱᱟ᱾ ᱟᱫᱚ ᱵᱤᱴᱤ ᱛᱟᱹᱠᱤᱱ ᱞᱟᱹᱰᱩ ᱡᱚᱢ ᱱᱟᱦᱟᱜ ᱤᱧ ᱤᱫᱤᱭᱮᱫ ᱠᱤᱱᱟ᱾ ᱟᱪᱪᱷᱟ᱾ ᱟᱨ ᱠᱷᱚᱨᱪᱟ ᱫᱚ ᱱᱟᱦᱟᱜ ᱠᱤᱱ ᱮᱢᱚᱜᱼᱟ ᱢᱮᱱᱛᱮ ᱠᱤᱱ ᱞᱟᱹᱭᱮᱜᱼᱟ᱾ ᱟᱨ ᱞᱟᱸᱫᱟᱭᱮᱜᱼᱟ ᱠᱤᱱ, 10-10 ᱫᱚ ᱱᱟᱦᱟᱜ ᱤᱧ ᱰᱟᱸᱰᱚᱢᱮᱫ ᱠᱤᱱ ᱜᱮᱭᱟ᱾ ᱥᱴᱤᱯᱤᱱ ᱨᱮᱱᱟᱜ 5 ᱴᱟᱠᱟ᱾ ᱥᱴᱤᱯᱤᱱ ᱢᱤᱫᱴᱟᱝ ᱚᱱᱮ ᱟᱯᱮ ᱞᱟᱹᱰᱩ ᱵᱤᱴᱤ ᱥᱴᱤᱯᱤᱱ ᱮ ᱤᱫᱤ ᱠᱟᱫᱮᱭᱟ᱾ ᱢᱟᱱᱮ 5 ᱴᱟᱠᱟ ᱫᱚ ᱵᱟᱝ, 10 ᱴᱟᱠᱟ ᱱᱟᱦᱟᱜ ᱤᱧ ᱠᱚᱭ ᱠᱟᱱᱟ᱾ ᱫᱟᱫᱟ ᱜᱮ ᱮᱢᱟᱭ ᱦᱟᱸᱜ, ᱦᱟᱱᱮ ᱢᱤᱫ ᱫᱤᱱ ᱵᱟᱭ ᱟᱹᱠᱷᱨᱤᱧ ᱠᱟᱫᱤᱧᱟ, ᱚᱱᱟ ᱫᱚ ᱫᱟᱫᱟ ᱜᱮ ᱮᱢᱟᱭ᱾ ᱟᱪᱪᱷᱟ, ᱫᱟᱫᱟ ᱜᱮ ᱱᱟᱦᱟᱜ ᱮᱢᱟ ᱱᱟᱦᱟᱜ᱾ ᱫᱟᱫᱟ ᱜᱮ ᱮᱢᱟᱭ, ᱫᱟᱫᱟ ᱜᱮ᱾ ᱫᱟᱫᱟ ᱦᱚᱸ ᱤᱫᱤ ᱛᱚᱨᱟᱭᱟᱵᱚᱱ, ᱠᱤᱨᱤᱧ ᱦᱚᱪᱚᱭᱟᱵᱚᱱ᱾ ᱵᱟᱝ, ᱤᱧ ᱫᱚ ᱱᱚᱛᱮ ᱨᱤᱧ ᱧᱮᱞ ᱠᱚ ᱞᱟᱹᱜᱤᱫ ᱱᱟ, ᱚᱠᱚᱭ ᱠᱚ ᱫᱮᱡᱚᱜ ᱠᱟᱱᱟ᱾ ᱟᱫᱚ ᱛᱟᱵᱚᱱ ᱦᱟᱸᱜ ᱱᱚᱝᱠᱟ ᱯᱷᱟᱭᱱᱮᱞ ᱮᱱᱟ, ᱢᱟᱱᱮ ᱠᱷᱩᱱᱴᱤ ᱨᱮ ᱫᱮᱡᱚᱜ ᱞᱟᱹᱜᱤᱫ ᱚᱠᱚᱭ ᱦᱚᱸ ᱧᱩᱛᱩᱢ ᱵᱟᱠᱚ ᱚᱞ ᱦᱚᱪᱚ ᱞᱮᱫᱼᱟ, ᱚᱱᱟ ᱠᱷᱟᱹᱛᱤᱨ ᱦᱟᱸᱜ ᱟᱫᱚ ᱠᱚᱢᱤᱴᱤ ᱱᱟᱦᱟᱜ ᱚᱱᱟ ᱫᱚᱠᱚ ᱵᱟᱹᱛᱤᱞ ᱠᱮᱜᱼᱟ ᱟᱨ ᱞᱟᱹᱭᱮᱫᱼᱟ ᱠᱚ ᱡᱮ ᱡᱟᱦᱟᱨ ᱚᱲᱟᱜ ᱪᱟᱞᱟᱜ ᱯᱮ, ᱚᱠᱚᱭ ᱦᱚᱸ ᱧᱩᱛᱩᱢ ᱵᱟᱠᱚ ᱚᱞ ᱦᱚᱪᱚ ᱟᱠᱟᱫ ᱫᱮᱡ ᱞᱟᱹᱜᱤᱫ᱾ ᱟᱫᱚ ᱚᱱᱟ ᱠᱷᱟᱹᱛᱤᱨ ᱱᱟᱦᱟᱜ ᱟᱫᱚ ᱱᱚᱛᱮ ᱞᱮ ᱦᱮᱡ ᱮᱱᱟ ᱟᱞᱮ ᱫᱚ᱾ ᱟᱫᱚ ᱱᱟᱦᱟᱜ ᱱᱚᱰᱮ ᱱᱟᱦᱟᱜ ᱫᱟᱠᱟ ᱱᱟᱦᱟᱜ ᱪᱚᱸᱫᱟ ᱟᱠᱟᱱ ᱛᱟᱵᱚᱣᱟ ᱱᱚᱰᱮ ᱱᱟᱦᱟᱜ, ᱟᱨ ᱱᱚᱰᱮ ᱱᱟᱦᱟᱜ ᱟᱹᱰᱤ ᱪᱮᱦᱨᱟ ᱯᱮᱦᱨᱟ ᱫᱟᱨᱮ ᱠᱚ ᱢᱮᱱᱟᱜᱼᱟ, ᱯᱤᱭᱟᱹᱨᱤ ᱫᱟᱨᱮ, ᱥᱩᱛᱟᱹᱢ ᱫᱟᱨᱮ᱾ ᱦᱳᱭ, ᱱᱚᱰᱮ ᱠᱤᱱ ᱥᱮᱞᱯᱷᱤ ᱧᱚᱜᱚᱜ ᱠᱟᱱᱟ᱾ ᱟᱨ ᱱᱚᱰᱮ ᱧᱮᱞ ᱯᱮ ᱛᱟᱵᱚᱱ, ᱟᱞᱮ ᱥᱮᱱ ᱫᱚ ᱱᱟᱦᱟᱜ ᱱᱚᱣᱟ ᱫᱚ ᱥᱤᱞᱚᱴ ᱠᱚᱢᱲᱟ ᱠᱚ ᱢᱮᱱᱟ᱾ ᱟᱹᱰᱤ ᱡᱳᱨ ᱡᱚ ᱠᱟᱱᱟ, ᱟᱹᱰᱤ ᱢᱟᱨᱟᱝ ᱢᱟᱨᱟᱝ ᱞᱚᱵᱽ ᱜᱮ ᱮᱠᱫᱚᱢ᱾ ᱡᱚᱢ ᱜᱩᱡᱩᱜ ᱜᱮ ᱥᱟᱱᱟᱢᱟ ᱮᱠᱫᱚᱢ᱾ ᱟᱨ ᱱᱚᱰᱮᱱᱟᱜ ᱵᱤᱨᱵᱷᱟᱱ ᱵᱟᱹᱵᱩᱭ ᱫᱩᱲᱩᱵ ᱠᱟᱱᱟ, ᱱᱩᱭ ᱠᱷᱟᱹᱛᱤᱨ ᱜᱮ ᱱᱟᱦᱟᱜ ᱱᱚᱰᱮ ᱫᱚ ᱪᱚᱸᱫᱟᱜ ᱠᱟᱱᱟ, ᱪᱮᱛᱟ ᱞᱟᱹᱭ ᱦᱚᱪᱚᱭᱮᱫᱼᱟ ᱠᱚ᱾ ᱟᱢ ᱠᱷᱟᱹᱛᱤᱨ ᱜᱮ? ᱠᱩᱥᱤᱭᱟᱭ ᱯᱮ, ᱞᱟᱹᱭᱮᱫᱼᱟ, ᱠᱩᱥᱤᱭᱟᱭ ᱯᱮ᱾ ᱞᱟᱹᱭᱟ, ᱠᱩᱥᱤᱭᱟᱭ ᱯᱮ᱾ ᱠᱩᱥᱤᱭᱟᱭ ᱯᱮ, ᱡᱟᱦᱟᱸ ᱛᱤᱱᱟᱹᱜ ᱜᱮ ᱢᱮᱱᱟᱜ ᱯᱮᱭᱟ ᱧᱮᱧᱮᱞ ᱦᱚᱲ ᱠᱚ᱾ ᱪᱮᱫᱟᱜ ᱱᱟᱜ ᱱᱩᱭ ᱠᱷᱟᱹᱛᱤᱨ ᱱᱟᱜ ᱪᱚᱸᱫᱟ ᱡᱟᱭᱜᱟ ᱱᱚᱰᱮ ᱧᱟᱢ ᱟᱠᱟᱫᱼᱟᱭ, ᱦᱮᱸ ᱪᱮ? ᱚᱱᱟ ᱠᱷᱟᱹᱛᱤᱨ ᱱᱩᱭ ᱫᱚ ᱠᱩᱥᱤ ᱧᱚᱜ ᱟᱭ ᱯᱮ᱾ ᱥᱮ ᱪᱮᱫ ᱮᱢ ᱞᱟᱹᱭᱟ? ᱦᱳᱭ᱾ ᱦᱳᱭ᱾ ᱟᱨ ᱚᱱᱟ ᱥᱟᱶᱛᱮ ᱱᱟᱦᱟᱜ ᱢᱚᱱᱳᱡᱽ ᱵᱟᱹᱵᱩ ᱦᱚᱸ ᱠᱩᱥᱤ ᱧᱚᱜ ᱟᱭ ᱯᱮ᱾ ᱦᱳᱭ, ᱟᱹᱞᱤᱧ ᱫᱚ ᱩᱱᱟᱹᱜ ᱫᱚ ᱟᱞᱚᱯᱮ ᱠᱩᱥᱤᱭᱟᱹᱧᱟ᱾ ᱛᱩᱯᱩᱱ ᱞᱮ ᱦᱮᱡ ᱟᱠᱟᱱᱟ, ᱦᱮᱸ ᱪᱮ? ᱱᱚᱰᱮ ᱟᱫᱚ ᱱᱩᱠᱩ ᱜᱤᱫᱽᱨᱟᱹ ᱠᱚ ᱧᱟᱢ ᱠᱟᱛᱮ ᱱᱟᱦᱟᱜ ᱯᱷᱳᱴᱳ ᱞᱮ ᱥᱩᱴᱮᱜᱼᱟ᱾ ᱟᱹᱰᱤ ᱢᱚᱡᱟ ᱵᱩᱡᱷᱟᱹᱜ ᱠᱟᱱᱟ ᱵᱷᱟᱹᱭ᱾ ᱟᱫᱚ ᱱᱩᱠᱩ ᱛᱟᱵᱚᱱ ᱦᱟᱸᱜ ᱫᱚᱢᱮ ᱠᱚ ᱨᱟᱹᱥᱠᱟᱹᱭᱮᱱᱟ ᱟᱵᱚ ᱥᱟᱞᱟᱜ ᱥᱮᱞᱯᱷᱤ ᱦᱟᱛᱟᱣ ᱞᱟᱹᱜᱤᱫ᱾ ᱵᱚᱞᱤᱭᱮ, ᱠᱮᱥᱮ ᱞᱟᱜᱟ ᱦᱟᱢ ᱞᱳᱜ ᱠᱚ ᱥᱮᱞᱯᱷᱤ? ᱟᱪᱪᱷᱟ, ᱛᱟᱵᱚᱱ ᱱᱤᱛᱚᱜ ᱫᱚ ᱦᱟᱸᱜ ᱟᱞᱮ ᱛᱩᱯᱩᱱ ᱠᱷᱚᱱᱟᱜ ᱞᱮ ᱦᱮᱡ ᱮᱱᱟ, ᱦᱮᱸ ᱪᱮ? ᱨᱟᱹᱥᱠᱟᱹ ᱛᱮ ᱱᱟᱜ ᱮᱱᱮᱡᱮᱫ ᱛᱟᱞᱮ ᱱᱩᱭ ᱫᱚ᱾ ᱚᱱᱟ ᱩᱛᱩ ᱤᱥᱤᱱᱚᱜ ᱠᱟᱱᱟ ᱛᱚ, ᱚᱱᱟ ᱦᱤᱥᱟᱹᱵ ᱛᱮ ᱱᱟᱜ ᱱᱤᱛᱚᱜ ᱡᱚᱢ ᱦᱩᱭᱩᱜᱼᱟ ᱛᱚ᱾ What is this? This is a ᱰᱟᱰᱚ ᱦᱚᱡᱚ᱾ ᱰᱟᱰᱚ ᱦᱚᱡᱚ? This is a ᱰᱟᱰᱚ ᱦᱚᱡᱚ is a ᱛᱮᱞ᱾ ᱛᱮᱞ? ᱞᱚᱢᱵᱟ is a ᱪᱷᱳᱴᱳ ᱪᱷᱳᱴᱳ᱾ ᱪᱷᱳᱴᱳ ᱪᱷᱳᱴᱳ᱾ ᱫᱟᱠᱟ ᱦᱚᱸ is a ᱯᱮᱦᱨᱟ ᱜᱚᱪᱷᱚ᱾ ᱱᱤᱛᱚᱜ ᱱᱟᱜ ᱵᱷᱟᱨᱚᱛᱤ ᱵᱤᱴᱤ ᱱᱟᱜ ᱪᱮᱫ ᱠᱚ ᱚᱥᱩᱵᱤᱫᱷᱟ ᱧᱚᱜ ᱟᱠᱟᱱᱟ, ᱨᱮᱸᱜᱮᱡ ᱛᱮ ᱠᱟᱹᱴᱤᱡ, ᱪᱮᱫ ᱠᱚ ᱞᱟᱹᱭᱟ, ᱪᱚᱠᱲᱮ ᱧᱚᱜ ᱧᱮᱞᱚᱜ ᱠᱟᱱ ᱛᱟᱭᱟ ᱢᱩᱥᱟᱹᱨ᱾ ᱚᱱᱟ ᱪᱮᱦᱨᱟ ᱱᱟᱜ, ᱦᱮᱸ ᱪᱮ? ᱢᱩᱥᱟᱹᱨ᱾ ᱡᱟᱦᱟᱸ ᱞᱮᱠᱟ ᱯᱷᱩᱴᱟᱹ ᱵᱟᱦᱟ ᱞᱮᱠᱟ ᱧᱮᱞᱚᱜ ᱛᱟᱦᱮᱸᱫ, ᱱᱤᱛᱚᱜ ᱜᱚᱥᱚ ᱵᱟᱦᱟ ᱞᱮᱠᱟ ᱧᱮᱞᱚᱜ ᱠᱟᱱᱟ᱾ ᱟᱫᱚ ᱚᱱᱟᱜᱮ ᱱᱟᱜ ᱠᱩᱞᱤ ᱞᱮᱜᱮ ᱱᱟᱜ ᱟᱵᱚ ᱢᱚᱱᱳᱡᱽ ᱵᱟᱹᱵᱩ, ᱢᱟᱥᱮ ᱠᱩᱞᱤᱭᱮᱢ ᱢᱚᱱᱳᱡᱽ ᱵᱟᱹᱵᱩ, ᱪᱮᱫ ᱞᱮᱠᱟ ᱨᱮ ᱚᱱᱟ ᱢᱤᱥ ᱵᱷᱟᱨᱚᱛᱤ ᱢᱮᱰᱟᱢ, ᱟᱫᱚ ᱩᱱᱫᱤᱱ ᱢᱟ ᱟᱹᱵᱤᱱ ᱢᱟ ᱟᱹᱰᱤ ᱪᱚᱢᱚᱠ ᱫᱷᱟᱨᱟ ᱵᱤᱱ ᱧᱮᱞᱚᱜ ᱛᱟᱦᱮᱸᱫ᱾ ᱦᱳᱭ᱾ ᱪᱮᱫ ᱨᱟᱹᱜᱤ ᱠᱚᱛᱮ, ᱪᱮᱫ ᱟᱹᱲᱤᱥ ᱠᱚᱛᱮ, ᱥᱮ ᱪᱮᱫ ᱤᱭᱟᱹ ᱠᱚᱛᱮ ᱱᱚᱣᱟ ᱫᱚ, ᱚᱱᱟ ᱛᱮᱱᱟᱜ ᱵᱤᱱ ᱪᱮᱦᱨᱟ ᱠᱚᱵᱤᱱ ᱟᱹᱵᱤᱱᱟᱜ ᱵᱤᱱ ᱯᱚᱨᱤᱵᱚᱨᱛᱚᱱ ᱠᱮᱜᱼᱟ? ᱦᱳᱭ᱾ ᱵᱟᱝ ᱫᱚᱵᱤᱱ, ᱟᱞᱮ ᱵᱟᱞᱮ ᱴᱷᱤᱠᱟᱹ ᱫᱟᱲᱮᱭᱟᱜ ᱠᱟᱱᱟ ᱡᱮ ᱟᱹᱵᱤᱱᱟᱜ ᱪᱮᱫ ᱞᱮᱠᱟ ᱱᱚᱝᱠᱟ ᱚᱵᱚᱥᱛᱟ ᱦᱩᱭᱱᱟ, ᱚᱱᱟ ᱠᱷᱟᱹᱛᱤᱨ ᱛᱮ ᱟᱹᱵᱤᱱ ᱵᱟᱨ ᱯᱚᱫ ᱚᱱᱟ ᱵᱤᱥᱚᱭ ᱛᱮ ᱞᱟᱹᱭ ᱧᱚᱜ ᱵᱤᱱ᱾ ᱦᱳᱭ᱾ ᱚᱱᱟᱜᱮ᱾ ᱥᱮ ᱪᱮᱫ ᱞᱮᱠᱟ ᱢᱟᱱᱮ ᱪᱮᱫ ᱡᱚᱢ ᱧᱩ ᱠᱚᱨᱮ ᱚᱥᱩᱵᱤᱫᱷᱟ ᱥᱮ ᱪᱮᱫ ᱡᱟᱦᱟᱸ ᱢᱤᱫᱴᱟᱝ ᱢᱟᱱᱮ ᱠᱩᱠᱢᱩ ᱠᱟᱛᱮ ᱵᱤᱱ ᱚᱠᱟ ᱠᱚ ᱯᱟᱞᱮ ᱞᱟᱹᱰᱩ ᱠᱚ ᱵᱟᱠᱚ ᱠᱤᱨᱤᱧ ᱠᱟᱜᱼᱟ᱾ ᱚᱱᱟ ᱠᱷᱟᱹᱛᱤᱨ ᱜᱮ᱾ ᱚᱱᱟ ᱠᱷᱟᱹᱛᱤᱨ ᱜᱮ᱾ ᱚᱠᱚᱭ ᱠᱟᱱᱟᱭ ᱩᱱᱤ? ᱩᱱᱤ ᱵᱚᱫᱢᱟᱥ ᱚᱠᱚᱭ ᱠᱟᱱᱟᱭ? ᱢᱟᱱᱩᱥ᱾ ᱚᱠᱚᱭ ᱠᱩᱠᱢᱩ ᱛᱮ ᱞᱟᱹᱰᱩ ᱵᱟᱭ ᱠᱤᱨᱤᱧ ᱠᱟᱫ ᱢᱮᱭᱟ? ᱤᱱᱴᱟᱨᱱᱮᱴ ᱛᱮ ᱯᱟᱸᱡᱟ ᱠᱟᱛᱮ ᱵᱚ ᱥᱟᱵ ᱟᱹᱜᱩᱭᱮᱭᱟ᱾ ᱵᱟᱥ᱾ ᱨᱚᱵᱤ ᱫᱟᱫᱟ ᱚᱱᱟ ᱫᱟᱭᱤᱛᱛᱚ ᱦᱟᱛᱟᱣᱮᱜᱼᱟ᱾ ᱫᱟᱭᱤᱛᱛᱚ᱾ ᱫᱟᱭᱤᱛᱛᱚ ᱦᱟᱛᱟᱣᱮᱜᱼᱟ ᱨᱚᱵᱤ ᱫᱟ, ᱚᱱᱟ ᱚᱠᱚᱭ ᱠᱟᱱᱟᱭ? ᱜᱚᱡ ᱠᱤᱫᱤᱧᱟᱢ᱾ ᱜᱚᱡ ᱠᱤᱫᱤᱧᱟᱢ᱾ ᱴᱷᱤᱠ ᱜᱮᱭᱟ, ᱟᱵᱚ ᱞᱟᱹᱰᱩ ᱵᱚᱱ ᱦᱟᱛᱟᱣ ᱟᱭᱟ᱾ ᱞᱟᱹᱰᱩᱧ ᱦᱟᱛᱟᱣ ᱞᱮᱠᱷᱟᱱ ᱨᱟᱹᱥᱠᱟᱹ ᱛᱚ? ᱦᱚᱸ ᱫᱟᱫᱟ᱾ ᱳᱠᱮ᱾